ᱵᱟᱸᱠᱩᱲᱟ ᱡᱮᱞᱟ ᱨᱮᱱᱟᱜ ᱥᱟᱛᱨᱟᱜᱟᱪᱷᱤ ᱠᱷᱚᱱ, ᱥᱟᱛᱨᱟᱜᱟᱪᱷᱤ ᱢᱟᱹᱡᱷᱤ ᱢᱟᱰᱣᱟ ᱯᱟᱥᱴᱟ ᱠᱷᱚᱱ ᱫᱟᱸᱥᱟᱭ ᱠᱚ ᱮᱱᱮᱡ ᱠᱟᱱᱟ᱾ ᱟᱨ ᱱᱩᱠᱩ ᱠᱚ ᱱᱚᱣᱟ ᱟᱵᱚᱣᱟᱜ ᱥᱚᱦᱚᱨ ᱵᱟᱡᱟᱨ ᱨᱮ ᱦᱮᱡ ᱠᱟᱛᱮ ᱨᱮᱦᱚᱸ ᱟᱵᱚᱣᱟᱜ ᱥᱮᱨᱣᱟ ᱠᱚ ᱵᱟᱧᱪᱟᱣ ᱫᱚᱦᱚ ᱠᱟᱜᱼᱟ, ᱥᱟᱵ ᱫᱚᱦᱚ ᱠᱟᱜᱼᱟ ᱠᱚ᱾ ᱟᱨ ᱟᱵᱚᱨᱮᱱ ᱯᱚᱼᱯᱚᱝᱲᱟ ᱠᱚ ᱡᱟᱛᱮ ᱱᱚᱣᱟ ᱥᱮᱨᱣᱟ ᱥᱮ ᱟᱵᱚᱣᱟᱜ ᱞᱟᱠᱪᱟᱨ, ᱮᱱᱮᱡ ᱥᱮᱨᱮᱧ ᱠᱚᱠᱚ ᱥᱟᱵ ᱫᱚᱦᱚ ᱫᱟᱲᱮᱭᱟᱜ ᱢᱟ, ᱱᱚᱣᱟ ᱫᱚ ᱟᱵᱚᱣᱟᱜ ᱟᱹᱫᱤᱢ ᱞᱟᱠᱪᱟᱨ, ᱠᱟᱞᱪᱟᱨ ᱠᱟᱱᱟ᱾ ᱟᱨ ᱟᱵᱚᱨᱮᱱ ᱜᱤᱫᱽᱨᱟᱹ ᱥᱮ ᱟᱵᱚᱨᱮᱱ ᱯᱚᱨᱮᱨ ᱡᱮᱱᱟᱨᱮᱥᱚᱱ ᱡᱟᱛᱮ ᱱᱚᱣᱟ ᱠᱚ ᱪᱮᱫ ᱫᱚᱦᱚ ᱫᱟᱲᱮᱭᱟᱜ ᱢᱟ, ᱱᱩᱠᱩ ᱠᱚ ᱥᱟᱵ ᱫᱚᱦᱚ ᱫᱟᱲᱮᱭᱟᱜ ᱢᱟ, ᱚᱱᱟ ᱞᱟᱹᱜᱤᱫ ᱛᱮᱜᱮ ᱱᱩᱠᱩ ᱠᱚ ᱠᱩᱨᱩᱢᱩᱴᱩ ᱟᱠᱟᱫᱟ᱾ ᱢᱟᱹᱡᱷᱤ ᱢᱟᱰᱣᱟ ᱯᱟᱥᱴᱟ ᱠᱷᱚᱱᱟᱜ ᱱᱚᱣᱟ ᱫᱚᱠᱚ ᱠᱩᱨᱩᱢᱩᱴᱩ ᱟᱠᱟᱫᱼᱟ᱾ ᱟᱨ ᱱᱤᱛᱚᱜ ᱫᱚ ᱫᱤᱠᱩ ᱛᱟᱞᱟᱨᱮ ᱛᱟᱦᱮᱸ ᱠᱟᱛᱮ ᱨᱮᱦᱚᱸ ᱱᱚᱣᱟ ᱞᱟᱠᱪᱟᱨ ᱠᱚ ᱵᱟᱧᱪᱟᱣ ᱫᱚᱦᱚᱭᱮᱫ ᱛᱟᱵᱚᱱᱟ᱾ ᱟᱹᱛᱩ ᱚᱲᱟᱜ ᱥᱮᱱ ᱢᱟ ᱵᱟᱹᱭ ᱵᱟᱹᱭ ᱛᱮ ᱱᱚᱣᱟ ᱢᱟ ᱦᱟᱹᱯᱤᱫ ᱤᱫᱤᱜ ᱠᱟᱱᱟ᱾ ᱱᱤᱛᱚᱜ ᱫᱚ, ᱥᱮᱫᱟᱭ ᱫᱚᱠᱚ ᱮᱱᱮᱡ ᱥᱮᱨᱮᱧᱮᱫ ᱛᱟᱦᱮᱱᱟ ᱟᱹᱛᱩ ᱚᱲᱟᱜ ᱨᱮ, ᱟᱨ ᱱᱤᱛᱚᱜ ᱫᱚ ᱥᱚᱦᱚᱨ ᱵᱟᱡᱟᱨ ᱨᱮ ᱦᱮᱡ ᱠᱟᱛᱮ ᱚᱱᱟ ᱠᱚ ᱮᱱᱮᱡ ᱥᱮᱨᱮᱧ ᱮᱫᱟ᱾ ᱟᱹᱛᱩ ᱚᱲᱟᱜ ᱥᱮᱱ ᱫᱚ ᱟᱫᱚ ᱵᱟᱹᱭ ᱵᱟᱹᱭ ᱛᱮ ᱦᱟᱹᱯᱤᱫ ᱮᱱ ᱜᱮᱭᱟ᱾ ᱱᱤᱛᱚᱜ ᱫᱚ ᱟᱫᱚ ᱵᱟᱝ ᱵᱚ ᱧᱮᱞ ᱧᱟᱢ ᱠᱮᱭᱟ᱾ ᱱᱩᱠᱩ ᱡᱩᱫᱤ ᱱᱚᱣᱟ ᱥᱚᱦᱚᱨ ᱵᱟᱡᱟᱨ ᱨᱮᱱ ᱦᱚᱲ ᱡᱩᱫᱤ ᱵᱟᱠᱚ ᱥᱟᱵ ᱫᱚᱦᱚᱭᱟ, ᱮᱱᱠᱷᱟᱱ ᱚᱱᱟ ᱫᱚ ᱟᱫᱚ ᱵᱟᱹᱭ ᱵᱟᱹᱭ ᱛᱮ ᱪᱟᱵᱟᱜ ᱛᱟᱵᱚᱱᱟ᱾ ᱟᱫᱚ ᱪᱚᱞᱚ ᱮᱱᱠᱷᱟᱱ ᱡᱚᱛᱚ ᱦᱚᱲ ᱜᱮ ᱱᱚᱝᱠᱟ ᱜᱮ ᱥᱟᱵ ᱫᱚᱦᱚ ᱨᱮᱱᱟᱜ ᱵᱚ ᱪᱮᱥᱴᱟᱭ ᱢᱟ᱾ ᱵᱤᱵᱷᱤᱱᱱᱚ ᱴᱚᱴᱷᱟ ᱨᱮ ᱡᱚᱛᱚ ᱦᱚᱲ ᱜᱮ ᱱᱚᱝᱠᱟ ᱜᱮ ᱱᱚᱣᱟ ᱟᱵᱚᱣᱟᱜ ᱞᱟᱠᱪᱟᱨ ᱵᱚ ᱵᱟᱧᱪᱟᱣ ᱫᱚᱦᱚᱭ ᱢᱟ, ᱚᱱᱟ ᱜᱮᱵᱚ ᱠᱩᱨᱩᱢᱩᱴᱩᱭ ᱢᱟ᱾ ᱟᱨ ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱥᱴᱟ ᱠᱷᱚᱱ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱱᱩᱭ ᱤᱧ ᱥᱩᱨ ᱨᱮ ᱫᱤᱫᱤ ᱥᱤᱛᱟᱨᱟᱱᱤ ᱦᱟᱸᱥᱫᱟ, ᱱᱩᱭ ᱢᱟᱯᱮ ᱩᱨᱩᱢᱮ ᱜᱮᱭᱟ᱾ ᱱᱩᱭ ᱫᱚ ᱵᱞᱚᱜᱟᱨ ᱦᱚᱸ ᱠᱟᱱᱟᱭ ᱟᱨ ᱢᱟᱨᱟᱝ ᱨᱮᱰᱤᱭᱳ ᱟᱨᱴᱤᱥᱴ ᱦᱚᱸ ᱠᱟᱱᱟᱭ, ᱴᱤᱵᱷᱤ ᱟᱨᱴᱤᱥᱴ ᱦᱚᱸ ᱠᱟᱱᱟᱭ᱾ ᱱᱩᱭ ᱦᱚᱸ ᱨᱮᱰᱤᱭᱳ ᱟᱨᱴᱤᱥᱴ ᱜᱮ, ᱱᱩᱭ ᱦᱚᱸ ᱨᱮᱰᱤᱭᱳ ᱟᱨᱴᱤᱥᱴ ᱜᱮ᱾ ᱱᱩᱭ ᱫᱚ ᱵᱟᱭ ᱞᱟᱹᱭ ᱫᱟ, ᱡᱚᱛᱚ ᱥᱮᱱ ᱛᱮᱜᱮ ᱢᱤᱫᱴᱟᱝ ᱟᱹᱰᱤ ᱢᱟᱨᱟᱝ ᱩᱯᱨᱩᱢ ᱢᱮᱱᱟᱜ ᱛᱟᱭᱟ ᱱᱩᱭᱟᱜ ᱫᱚ᱾ ᱟᱨ ᱱᱩᱭ ᱫᱚᱯᱮ ᱩᱨᱩᱢ ᱦᱚᱸᱯᱮ ᱩᱨᱩᱢᱮ ᱜᱮᱭᱟ᱾ ᱵᱟᱵᱟ, ᱱᱩᱭ ᱦᱚᱸ ᱟᱹᱰᱤ ᱩᱯᱨᱩᱢ, ᱱᱩᱭ ᱦᱚᱸ ᱨᱮᱰᱤᱭᱳ ᱟᱨᱴᱤᱥᱴ ᱠᱟᱱ ᱜᱮᱭᱟᱭ᱾ ᱱᱩᱭ ᱫᱚ ᱵᱟᱭ ᱞᱟᱹᱭ ᱫᱟ ᱟᱭᱟᱜ ᱫᱚ᱾ ᱟᱨ ᱵᱷᱤᱰᱤᱭᱳ ᱫᱚ ᱛᱚᱸᱜᱮ ᱨᱮ ᱛᱟᱦᱮᱱ ᱠᱟᱱ ᱛᱟᱵᱚᱱᱟ᱾ ᱪᱚᱞᱚ ᱮᱱᱠᱷᱟᱱ ᱱᱚᱣᱟ ᱵᱷᱤᱰᱤᱭᱳ ᱜᱮ ᱠᱟᱹᱴᱤᱡ ᱡᱚᱛᱚ ᱠᱚᱛᱮ ᱵᱚᱱ ᱧᱮᱞ ᱥᱟᱸᱜᱮ ᱢᱟ, ᱟᱨ ᱪᱮᱫ ᱞᱮᱠᱟ ᱵᱚᱱ ᱧᱮᱞ ᱮᱫᱟ ᱚᱱᱟ ᱫᱚ ᱠᱚᱢᱮᱱᱴ ᱠᱟᱛᱮ ᱦᱚᱸ ᱠᱟᱹᱴᱤᱡ ᱵᱟᱲᱟᱭ ᱦᱚᱪᱚ ᱞᱤᱧ ᱯᱮ, ᱵᱟᱱᱟ ᱦᱚᱲ ᱜᱮ, ᱟᱡ ᱦᱚᱸ ᱟᱨ ᱤᱧ ᱦᱚᱸ᱾ ᱠᱚᱢᱮᱱᱴ ᱟᱜ ᱛᱟᱹᱞᱤᱧ ᱯᱮ, ᱛᱚᱵᱮ ᱚᱱᱟ ᱵᱩᱜᱤ ᱨᱮᱦᱚᱸ ᱵᱟᱹᱲᱤᱡ ᱨᱮᱦᱚᱸ ᱡᱟᱦᱟᱸ ᱞᱮᱠᱟ ᱜᱮ ᱱᱟᱦᱟᱜ ᱞᱤᱧ ᱠᱚᱨᱟᱣ ᱠᱟᱫᱟ, ᱡᱟᱦᱟᱸ ᱞᱮᱠᱟ ᱜᱮ ᱟᱵᱚᱨᱮᱱ ᱠᱚ ᱵᱟᱵᱟ ᱦᱚᱲ ᱠᱚᱠᱚ ᱥᱟᱵ ᱨᱟᱠᱟᱵ ᱟᱠᱟᱫᱟ, ᱚᱱᱟ ᱫᱚ ᱠᱚᱢᱮᱱᱴ ᱠᱟᱛᱮ ᱜᱮᱯᱮ ᱵᱟᱲᱟᱭ ᱦᱚᱪᱚ ᱞᱤᱧ ᱠᱷᱟᱱ ᱡᱚᱛᱚ ᱜᱮᱠᱚ ᱵᱟᱲᱟᱭ ᱫᱟᱲᱮᱭᱟᱜᱼᱟ᱾ ᱟᱨ ᱚᱱᱟ ᱫᱚ ᱡᱚᱛᱚ ᱜᱮ, ᱟᱨ ᱧᱮᱞ, ᱚᱱᱟ ᱚᱵᱚᱥᱥᱳᱭ ᱜᱮ ᱱᱟᱦᱟᱜ ᱯᱮ ᱠᱚᱢᱮᱱᱴ ᱛᱟᱵᱚᱱᱟ, ᱡᱟᱛᱮ ᱟᱞᱮ ᱦᱚᱸᱞᱮ ᱵᱟᱲᱟᱭ ᱫᱟᱲᱮᱭᱟᱜ ᱢᱟ ᱡᱮ ᱥᱟᱹᱨᱤᱜᱮ ᱟᱵᱚᱨᱮᱱ ᱠᱷᱮᱨᱣᱟᱞ ᱦᱚᱯᱚᱱ ᱠᱚᱠᱚ ᱧᱮᱞᱮᱜᱼᱟ, ᱱᱚᱣᱟ ᱫᱚᱠᱚ ᱠᱩᱥᱤᱭᱟᱜ ᱠᱟᱱᱟ᱾ ᱟᱨ ᱪᱮᱫ ᱞᱮᱠᱟ ᱦᱩᱭᱩᱜ ᱠᱟᱱ ᱛᱟᱵᱚᱱᱟ, ᱟᱨ ᱛᱚᱵᱮ ᱮᱱᱟ ᱛᱚᱵᱚ ᱴᱷᱤᱠᱟᱹ ᱫᱟᱲᱮᱭᱟᱜᱼᱟ, ᱡᱚᱛᱚ ᱜᱮᱵᱚ ᱴᱷᱤᱠᱟᱹᱭ ᱢᱟ᱾ ᱢᱟ ᱮᱱᱠᱷᱟᱱ ᱵᱷᱤᱰᱤᱭᱳ ᱫᱚ ᱧᱮᱞ ᱛᱟᱵᱚᱱ ᱯᱮ᱾ ᱟᱨ ᱵᱟᱹᱞᱤᱧ ᱢᱩᱪᱟᱹᱫ ᱫᱟ, ᱢᱩᱪᱟᱹᱫ ᱫᱚ ᱛᱚᱸᱜᱮ ᱨᱮ ᱦᱮᱱᱟᱜᱼᱟ ᱵᱷᱤᱰᱤᱭᱳ ᱫᱚ᱾ ᱟᱨ ᱡᱟᱦᱟᱸ ᱠᱚ ᱥᱟᱸᱜᱷᱟᱨ ᱟᱠᱟᱫ, ᱚᱱᱟ ᱫᱚ ᱱᱤᱛᱚᱜ ᱵᱷᱤᱰᱤᱭᱳ ᱨᱮᱵᱚ ᱧᱮᱞ ᱧᱟᱢᱟ ᱦᱟᱸᱜ᱾ ᱟᱨ ᱟᱹᱛᱩ ᱫᱤᱥᱚᱢ ᱠᱷᱚᱱ ᱥᱚᱦᱚᱨ ᱵᱟᱡᱟᱨ ᱛᱮ ᱦᱮᱡ ᱠᱟᱛᱮ ᱨᱮᱦᱚᱸ ᱟᱵᱚᱣᱟᱜ ᱞᱟᱠᱪᱟᱨ ᱫᱚ ᱵᱟᱠᱚ ᱦᱤᱲᱤᱧ ᱟᱠᱟᱫ ᱛᱟᱵᱚᱱᱟ᱾ ᱪᱚᱞᱚ ᱮᱱᱠᱷᱟᱱ᱾ ᱱᱚᱣᱟ ᱫᱟᱸᱥᱟᱭ ᱫᱚ ᱛᱤᱥ ᱠᱷᱚᱱ ᱯᱮ ᱮᱱᱮᱡ ᱠᱟᱱᱟ? ᱠᱟᱹᱴᱤᱡ ᱯᱮ ᱞᱟᱹᱭ ᱞᱮᱠᱷᱟᱡ ᱵᱷᱟᱹᱜᱤ ᱠᱚᱜᱼᱟ᱾ ᱫᱟᱸᱥᱟᱭ ᱮᱱᱮᱡ ᱫᱚ ᱟᱞᱮ ᱫᱚ ᱱᱚᱰᱮ ᱫᱚᱞᱮ ᱮᱦᱚᱵ ᱟᱠᱟᱜᱼᱟ ᱦᱚᱞᱟ ᱠᱷᱚᱱᱟᱜ᱾ ᱦᱚᱞᱟ ᱢᱮᱱ ᱫᱚ ᱦᱩᱭᱩᱜ ᱠᱟᱱᱟ ᱡᱟᱦᱟᱸ ᱫᱚᱠᱚ ᱢᱮᱛᱟᱜ ᱠᱟᱱᱟ ᱵᱮᱞ ᱵᱚᱨᱚᱱ ᱢᱩᱞᱩᱜ 6 ᱢᱟᱦᱟ ᱠᱷᱚᱱ᱾ ᱟᱫᱚ ᱦᱚᱞᱟ ᱫᱚ ᱱᱚᱣᱟ ᱟᱞᱮᱭᱟᱜ ᱢᱤᱫᱴᱮᱱ ᱴᱚᱞᱟ ᱨᱮᱞᱮ ᱫᱟᱬᱟ ᱠᱮᱜᱼᱟ, ᱟᱫᱚᱨᱥᱚ ᱯᱚᱞᱞᱤ ᱴᱚᱞᱟ, ᱟᱨ ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱦᱟᱱᱟ ᱠᱟᱴᱟᱯᱩᱠᱩᱨ, ᱫᱷᱟᱲᱥᱟ, ᱚᱱᱟ ᱠᱚᱨᱮ ᱱᱟᱦᱟᱜ ᱛᱤᱱ ᱢᱟᱨᱟᱝ ᱛᱮ ᱴᱚᱞᱟ ᱛᱟᱞᱮ, ᱚᱱᱟ ᱠᱚ ᱵᱟᱠᱲᱟ᱾ ᱦᱳᱭ, ᱟᱫᱚ ᱛᱤᱱ ᱢᱟᱨᱟᱝ ᱞᱮ ᱥᱟᱸᱜᱷᱟᱨ ᱫᱟᱲᱮᱭᱟᱜ ᱠᱟᱱᱟ, ᱚᱱᱟ ᱜᱮ ᱱᱟᱦᱟᱜ ᱟᱫᱚ᱾ ᱟᱨ ᱛᱤᱥ ᱠᱷᱚᱱ ᱱᱚᱣᱟ ᱫᱚ ᱯᱮ ᱫᱟᱸᱥᱟᱭ ᱥᱟᱸᱜᱷᱟᱨᱮᱜᱼᱟ ᱟᱨ ᱛᱤᱱ ᱫᱤᱱ ᱯᱮ ᱥᱟᱸᱜᱷᱟᱨᱟ? ᱫᱟᱸᱥᱟᱭ ᱫᱚ ᱱᱟᱦᱟᱜ ᱟᱫᱚ ᱱᱚᱣᱟ ᱢᱟ 5 ᱢᱟᱦᱟ ᱥᱟᱸᱜᱷᱟᱨ ᱨᱮᱱᱟᱜ ᱠᱟᱛᱷᱟ ᱛᱟᱦᱮᱸ ᱠᱟᱱᱟ, ᱟᱫᱚ ᱦᱚᱞᱟ ᱠᱷᱚᱱ ᱞᱮ ᱮᱦᱚᱵ ᱟᱠᱟᱫᱼᱟ, ᱟᱫᱚ ᱞᱮ ᱧᱮᱞᱮᱜᱼᱟ ᱫᱮᱠᱷᱤ᱾ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ, ᱛᱤᱱ ᱫᱤᱱ ᱞᱮ ᱥᱟᱸᱜᱷᱟᱨ ᱫᱟᱲᱮᱭᱟᱜ ᱠᱟᱱᱟ᱾ ᱟᱫᱚ ᱛᱟᱦᱞᱮ 5 ᱢᱟᱦᱟ ᱢᱟᱱᱮ ᱫᱚ ᱦᱟᱱᱮ ᱵᱤᱡᱚᱭᱟ ᱦᱤᱞᱳᱜ, ᱱᱩᱠᱩ ᱪᱷᱟᱹᱛᱤᱠ ᱠᱚᱣᱟᱜ ᱵᱤᱡᱚᱭᱟ ᱦᱤᱞᱳᱜ ᱟᱵᱚᱣᱟᱜ ᱢᱩᱪᱟᱹᱫ᱾ ᱟᱫᱚ ᱱᱚᱰᱮ ᱫᱚ ᱱᱮᱥ ᱜᱮ ᱯᱳᱭᱞᱳ ᱯᱮ ᱫᱟᱸᱥᱟᱭ ᱥᱟᱸᱜᱷᱟᱨᱮᱜᱼᱟ ᱥᱮ ᱡᱟᱣ ᱦᱚᱸ ᱯᱮ ᱥᱟᱸᱜᱷᱟᱨ ᱵᱟᱲᱟ ᱟᱠᱟᱫ ᱜᱮᱭᱟ ᱱᱚᱝᱠᱟ ᱜᱮ? ᱵᱟᱝᱟ, ᱱᱚᱣᱟ ᱢᱟᱲᱟᱝ ᱦᱚᱸ ᱫᱟᱸᱥᱟᱭ ᱫᱚᱞᱮ ᱥᱟᱸᱜᱷᱟᱨ ᱟᱠᱟᱫ ᱜᱮᱭᱟ᱾ ᱟᱫᱚ ᱛᱟᱞᱟᱨᱮ ᱠᱟᱹᱴᱤᱡ ᱱᱟᱥᱮᱱᱟᱜ ᱞᱮ ᱤᱭᱟᱹ ᱧᱚᱜ ᱞᱮᱜᱼᱟ᱾ ᱦᱳᱭ, ᱦᱳᱭ, ᱜᱚᱡ ᱜᱮᱯ ᱞᱮᱜᱼᱟ ᱞᱮ, ᱟᱨᱚ ᱱᱮᱥ ᱠᱷᱚᱱ ᱱᱟᱜ ᱟᱨᱚ ᱞᱮ ᱮᱦᱚᱵ ᱟᱠᱟᱫᱟ᱾ ᱟᱫᱚ ᱥᱟᱸᱜᱮ ᱢᱟ ᱟᱹᱰᱤ ᱥᱟᱸᱜᱮ ᱜᱮᱯᱮ ᱧᱮᱞᱚᱜ ᱠᱟᱱᱟ, ᱢᱮᱱᱠᱷᱟᱱ ᱮᱠᱷᱮᱱ ᱵᱚᱭᱚᱥᱠᱚ ᱵᱟᱵᱟ ᱦᱚᱲ ᱜᱤᱧ ᱧᱮᱞ ᱧᱟᱢᱮᱫ ᱯᱮᱭᱟ ᱤᱧ ᱢᱟ᱾ ᱟᱫᱚ ᱛᱟᱦᱞᱮ ᱡᱚᱣᱟᱱ ᱠᱚ ᱵᱟᱝ ᱜᱤᱫᱽᱨᱟᱹ ᱠᱚᱫᱚ ᱵᱟᱯᱮ ᱟᱹᱭᱩᱨ ᱞᱮᱫ ᱠᱚᱣᱟ ᱥᱮ ᱵᱟᱠᱚ ᱨᱟᱹᱥᱠᱟᱹ ᱞᱮᱱᱟ? ᱵᱟᱝ, ᱵᱟᱝ, ᱩᱱᱠᱩ ᱨᱟᱹᱥᱠᱟᱹᱜ ᱠᱟᱱ ᱜᱮᱭᱟ ᱠᱚ ᱨᱟᱹᱥᱠᱟᱹ ᱫᱚ᱾ ᱟᱫᱚ ᱞᱮ ᱢᱮᱱᱮᱜᱼᱟ, ᱦᱟᱲᱟᱢ ᱠᱚ ᱱᱤᱛᱚᱜ ᱫᱚ ᱱᱟᱦᱟᱜ ᱞᱮ ᱨᱟᱹᱥᱠᱟᱹ ᱫᱟᱲᱮᱭᱟᱜ ᱠᱟᱱᱟ, ᱩᱱᱠᱩ ᱫᱚ ᱯᱤᱲᱦᱤ ᱠᱚᱛᱮ ᱞᱮ ᱦᱟᱹᱨᱩᱵ ᱟᱠᱟᱫ ᱠᱚᱣᱟ᱾ ᱦᱟᱹᱨᱩᱵ ᱵᱟᱭ ᱟᱠᱟᱫ ᱠᱚᱣᱟᱞᱮ, ᱟᱫᱚ ᱦᱳᱭ, ᱟᱫᱚ ᱚᱱᱟ ᱛᱮᱜᱮ ᱱᱟᱦᱟᱜ ᱟᱞᱮ ᱜᱮᱞᱮ ᱨᱟᱹᱥᱠᱟᱹᱭᱟ᱾ ᱟᱫᱚ ᱩᱱᱠᱩ ᱪᱮᱞᱟ ᱞᱮ ᱤᱭᱟᱹᱭᱮᱫ ᱠᱚᱣᱟ, ᱵᱮᱱᱟᱣᱮᱫ ᱠᱚᱣᱟ, ᱟᱫᱚ ᱧᱮᱞ ᱛᱮᱦᱚᱸ ᱛᱟᱭᱚᱢ ᱫᱟᱨᱟᱢ ᱟᱫᱚ ᱦᱮᱡ ᱫᱚᱠᱚ ᱦᱤᱡᱩᱜ ᱠᱟᱱ ᱜᱮᱭᱟ ᱦᱟᱸᱜ, ᱚᱱᱠᱟ ᱚᱱᱠᱟ ᱛᱮᱜᱮ ᱧᱮᱞ ᱧᱮᱞ ᱛᱮᱠᱚ ᱦᱤᱡᱩᱜ ᱛᱟᱵᱚᱱᱟ, ᱚᱱᱟ ᱞᱮ ᱟᱥᱟᱭᱮᱫᱟ ᱟᱨ ᱪᱮᱫ᱾ ᱚᱱᱟ ᱢᱟ ᱟᱹᱰᱤ ᱱᱟᱯᱟᱭ ᱠᱟᱛᱷᱟ ᱜᱮ᱾ ᱟᱫᱚ ᱱᱚᱝᱠᱟ ᱜᱮ ᱟᱵᱚᱣᱟᱜ ᱞᱟᱠᱪᱟᱨ ᱡᱩᱫᱤ ᱥᱟᱵ ᱫᱚᱦᱚᱭ ᱛᱟᱵᱚᱱᱟᱯᱮ, ᱮᱱᱠᱷᱟᱱ ᱫᱚ ᱟᱨᱚ ᱯᱚᱨᱮ ᱨᱮᱱ ᱯᱤᱲᱦᱤ ᱠᱚ ᱱᱚᱝᱠᱟ ᱜᱮᱠᱚ ᱪᱮᱫ ᱢᱟ, ᱩᱱᱠᱩ ᱠᱚ ᱪᱮᱫ ᱦᱚᱴᱚ ᱟᱠᱚ ᱯᱮ᱾ ᱟᱨ ᱟᱯᱮ ᱱᱚᱣᱟ ᱥᱚᱦᱚᱨ ᱵᱟᱡᱟᱨ ᱨᱮ ᱦᱮᱡ ᱠᱟᱛᱮ ᱨᱮᱦᱚᱸ ᱟᱵᱚᱣᱟᱜ ᱞᱟᱠᱪᱟᱨ ᱫᱚ ᱵᱟᱯᱮ ᱦᱤᱲᱤᱧ ᱟᱠᱟᱫ ᱛᱟᱵᱚᱱᱟ, ᱟᱨ ᱚᱱᱟ ᱫᱚ ᱥᱟᱵ ᱫᱚᱦᱚ ᱨᱮᱱᱟᱜ ᱯᱮ ᱪᱮᱥᱴᱟ ᱟᱠᱟᱫᱼᱟ᱾ ᱚᱱᱟ ᱞᱟᱹᱜᱤᱫ ᱛᱮᱫᱚ ᱡᱚᱛᱚ ᱠᱚᱴᱷᱮᱱ ᱜᱮ ᱟᱹᱰᱤ ᱟᱹᱰᱤ ᱥᱟᱨᱦᱟᱣ ᱤᱧ ᱢᱮᱱᱟ᱾ ᱟᱨ ᱱᱚᱝᱠᱟ ᱜᱮ ᱡᱮᱢᱚᱱ ᱪᱮᱫ ᱦᱚᱴᱚ ᱟᱠᱚ ᱛᱟᱵᱚᱱ ᱯᱮ ᱟᱵᱚᱨᱮᱱ ᱯᱚᱨᱮᱨ ᱯᱤᱲᱦᱤ ᱠᱚᱦᱚᱸ᱾ ᱟᱪᱪᱷᱟ, ᱟᱨ ᱢᱤᱫ ᱠᱟᱛᱷᱟᱧ ᱠᱩᱞᱤ ᱠᱟᱱᱟ, ᱞᱟᱹᱭᱫᱟᱹᱧ, ᱟᱪᱪᱷᱟ, ᱮᱴᱟᱜ ᱮᱴᱟᱜ ᱴᱚᱴᱷᱟ ᱨᱮ ᱠᱤ ᱱᱚᱝᱠᱟ ᱜᱮᱠᱚ ᱮᱱᱮᱡᱼᱟ ᱥᱮ ᱩᱱᱠᱩ ᱫᱚ ᱵᱷᱮᱜᱟᱨ? ᱪᱮᱫᱟᱜ ᱤᱧ ᱢᱮᱱᱮᱫᱼᱟ, ᱴᱤᱵᱷᱤ ᱠᱚᱨᱮ ᱧᱮᱞ ᱵᱟᱲᱟ ᱦᱩᱭ ᱠᱟᱱᱟ ᱛᱚ, ᱩᱱᱠᱩ ᱢᱟ ᱛᱩᱢᱫᱟᱜ ᱴᱟᱢᱟᱠ ᱛᱮᱠᱚ ᱮᱱᱮᱡᱼᱟ, ᱚᱱᱟ ᱨᱩ ᱛᱟᱞᱛᱮ, ᱟᱨ ᱵᱚᱦᱚᱜ ᱨᱮᱢᱟ ᱩᱱᱠᱩ ᱢᱟ ᱵᱟᱠᱚ, ᱠᱚᱞᱜᱟ ᱢᱟ ᱵᱟᱠᱚ ᱛᱚᱞᱟ, ᱟᱨ ᱚᱱᱟ ᱛᱤ ᱨᱮ ᱥᱟᱵ ᱠᱟᱛᱮ ᱠᱚ ᱮᱱᱮᱡ ᱫᱚ ᱪᱮᱫ? ᱚᱱᱟ ᱦᱚᱸ ᱟᱵᱚᱣᱟᱜ ᱟᱫᱚ ᱱᱚᱣᱟ ᱫᱚ ᱴᱚᱴᱷᱟ ᱡᱟᱹᱱᱤᱡ, ᱴᱚᱴᱷᱟ ᱚᱱᱩᱡᱟᱭᱤ ᱱᱚᱣᱟ ᱠᱚᱫᱚ ᱦᱩᱭᱩᱜ ᱠᱟᱱ ᱛᱟᱵᱚᱱᱟ᱾ ᱟᱵᱚ ᱫᱚ ᱟᱵᱚᱣᱟᱜ ᱤᱭᱟᱹ ᱥᱮᱨᱣᱟ ᱫᱚ ᱢᱤᱫ ᱠᱟᱱ ᱜᱮᱭᱟ᱾ ᱟᱫᱚ ᱚᱱᱟ ᱡᱮᱢᱚᱱ ᱜᱩᱨᱩ ᱠᱚ ᱛᱟᱦᱮᱸ ᱠᱟᱱ ᱛᱟᱵᱚᱱᱟ, ᱟᱫᱚ ᱚᱠᱟ ᱠᱚᱨᱮᱱ ᱜᱩᱨᱩ ᱚᱠᱟ ᱞᱮᱠᱟ ᱠᱚ ᱥᱮᱬᱟ ᱦᱚᱴᱚ ᱟᱠᱟᱫ ᱵᱚᱱᱟ ᱥᱮᱠᱚ ᱪᱟᱹᱞᱩ ᱦᱚᱴᱚ ᱟᱠᱟᱫᱟ, ᱚᱱᱟ ᱞᱮᱠᱟ ᱠᱚ ᱥᱟᱵ ᱫᱚᱦᱚ ᱟᱠᱟᱫ ᱛᱟᱵᱚᱱᱟ᱾ ᱟᱫᱚ ᱚᱱᱟ ᱞᱮᱠᱟ ᱛᱮᱜᱮ ᱟᱫᱚᱢ ᱥᱮᱱ ᱫᱚ ᱫᱟᱹᱲᱦᱤ ᱢᱚᱛᱚ ᱠᱚᱞᱜᱟ ᱵᱟᱠᱚ ᱞᱟᱜᱟᱣᱟ, ᱛᱤ ᱨᱮᱠᱚ ᱥᱟᱵᱟ᱾ ᱟᱨ ᱛᱩᱢᱫᱟᱜ ᱴᱟᱢᱟᱠ ᱟᱛᱮ ᱛᱩᱢᱫᱟᱜ ᱴᱟᱢᱟᱠ ᱟᱛᱮ ᱠᱚ ᱮᱱᱮᱡᱼᱟ᱾ ᱱᱚᱣᱟ ᱫᱚ ᱧᱮᱞ ᱟᱠᱟᱱᱟ, ᱢᱮᱱᱠᱷᱟᱱ ᱟᱞᱮ ᱱᱚᱰᱮ ᱡᱟᱦᱟᱸ ᱢᱮᱱᱟᱜ ᱞᱮᱭᱟ, ᱟᱞᱮ ᱫᱚ ᱡᱚᱛᱚ ᱥᱮᱫ ᱨᱮ ᱱᱟᱦᱟᱜ ᱞᱮ ᱡᱟᱣᱨᱟ ᱟᱠᱟᱱ ᱛᱮ, ᱦᱮᱡ ᱡᱟᱣᱨᱟ ᱟᱠᱟᱱ ᱛᱮ, ᱟᱫᱚ ᱡᱚᱛᱚ ᱨᱚᱠᱚᱢᱟᱜ ᱜᱮ ᱦᱟᱸᱜ ᱞᱮ ᱠᱟᱱᱦᱮᱲ ᱞᱮᱜᱟᱭᱮᱫᱟ ᱟᱨ ᱪᱮᱫ᱾ ᱦᱳᱭ, ᱪᱮᱫᱟᱜ ᱥᱮ ᱚᱱᱟ ᱠᱚᱫᱚ ᱴᱤᱵᱷᱤ ᱨᱮᱜᱮ ᱚᱵᱚᱥᱥᱚ ᱧᱮᱞ ᱦᱩᱭ ᱠᱟᱱᱟ, ᱵᱟᱝ ᱧᱮᱞ ᱦᱩᱭ ᱠᱟᱱᱟ ᱱᱚᱝᱠᱟ ᱛᱩᱢᱫᱟᱜ ᱴᱟᱢᱟᱠ ᱟᱛᱮ ᱫᱟᱸᱥᱟᱭ ᱮᱱᱮᱡ ᱠᱚᱫᱚ᱾ ᱚᱱᱟ ᱦᱚᱸ ᱟᱫᱚ ᱦᱩᱭᱩᱜᱼᱟ, ᱚᱱᱟ ᱫᱚ ᱦᱩᱭᱩᱜ ᱜᱮᱭᱟ, ᱵᱤᱵᱷᱤᱱᱱᱚ ᱡᱟᱭᱜᱟ ᱠᱚᱨᱮ ᱚᱱᱟ ᱫᱚ ᱦᱮᱱᱟᱜ ᱛᱟᱵᱚᱱ ᱜᱮᱭᱟ ᱱᱤᱛ ᱦᱚᱸ, ᱚᱱᱟ ᱵᱟᱹᱲᱤᱡᱟᱜ ᱫᱚ ᱵᱟᱝ ᱠᱟᱱ ᱛᱟᱵᱚᱱᱟ᱾ ᱟᱫᱚ ᱡᱚᱛᱚ ᱜᱮ ᱟᱵᱚᱱᱟᱜ ᱠᱟᱱᱟ, ᱴᱚᱴᱷᱟ ᱡᱟᱹᱱᱤᱡ ᱠᱟᱹᱴᱤᱡ ᱱᱟᱥᱮᱱᱟᱜ ᱦᱟᱱᱛᱮ ᱱᱟᱛᱮ ᱠᱟᱱᱟ᱾ ᱟᱵᱚᱣᱟᱜ ᱞᱟᱫᱟ ᱠᱚᱦᱚᱸ ᱱᱟᱥᱮᱱᱟᱜ ᱟᱞᱟᱫᱟ ᱧᱚᱜ ᱠᱟᱱᱟ, ᱚᱱᱟ ᱫᱚ ᱦᱳᱭ ᱚᱠᱟ ᱥᱮᱫ ᱪᱩᱜᱚᱲ, ᱚᱠᱟ ᱥᱮᱫ ᱛᱟᱹᱨᱦᱤ, ᱱᱮᱜᱼᱮ ᱱᱤᱭᱟᱹ ᱜᱮ ᱰᱤᱯᱷᱟᱨᱮᱱᱥ ᱫᱚ, ᱵᱟᱠᱷᱟᱡ ᱨᱚᱲ ᱠᱚ ᱟᱲᱟᱝ ᱠᱚ ᱡᱚᱛᱚ ᱜᱮ ᱢᱤᱫ ᱜᱮ ᱛᱟᱵᱚᱱᱟ᱾ ᱱᱚᱣᱟ ᱫᱚ ᱯᱳᱭᱞᱳ ᱦᱟᱹᱴᱤᱧ ᱠᱟᱱ ᱛᱟᱵᱚᱱᱟ, ᱟᱨᱚ ᱢᱮᱱᱟᱜ ᱜᱮ ᱛᱟᱵᱚᱱᱟ ᱫᱚᱥᱟᱨ ᱦᱟᱹᱴᱤᱧ ᱫᱚ᱾ ᱢᱟ ᱛᱚᱵᱮ, ᱛᱮᱦᱮᱧ ᱫᱚ ᱱᱤᱱᱟᱹᱜ ᱜᱮ, ᱱᱚᱰᱮ ᱜᱮ᱾